ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱲᱤ ᱞᱤᱝᱜᱩᱭᱤᱥᱴᱤᱠ ᱠᱷᱚᱱ ᱢᱟᱞᱚᱴᱚᱜ ᱠᱟᱱ ᱯᱟᱹᱨᱥᱤ ᱥᱮ ᱮᱱᱰᱮᱧᱡᱟᱨᱮᱰ ᱞᱮᱝᱜᱩᱭᱮᱡᱽ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱟᱨᱚᱢᱮᱱ 20 ᱯᱷᱮᱵᱽᱨᱩᱣᱟᱨᱤ 2009 ᱭᱩᱱᱮᱥᱠᱳ ᱟᱜ ᱨᱤᱯᱳᱨᱴ ᱧᱮᱞ ᱞᱮᱠᱷᱟᱱ ᱵᱟᱰᱟᱭᱚᱜᱼᱟ, ᱵᱷᱟᱨᱚᱛ ᱫᱤᱥᱚᱢ ᱨᱮᱭᱟᱜ 1996 ᱯᱟᱹᱨᱥᱤ ᱫᱚ ᱢᱟᱞᱚᱴ ᱚᱵᱚᱥᱛᱷᱟ ᱨᱮ ᱢᱮᱱᱟᱜᱼᱟ᱾ ᱟᱢᱮᱨᱤᱠᱟ ᱨᱤᱱᱤᱡ ᱨᱟᱥᱴᱨᱚᱯᱚᱛᱤ ᱵᱟᱨᱟᱠ ᱳᱵᱟᱢᱟ 15 ᱯᱷᱮᱵᱽᱨᱩᱣᱟᱨᱤ 2009 ᱦᱤᱞᱳᱜ ᱨᱟᱡᱽᱟᱹᱨᱤ ᱯᱚᱫᱽ ᱨᱮ ᱟᱨᱫᱟᱥ ᱥᱟᱠᱟᱢ ᱞᱟᱹᱜᱤᱫ ᱵᱷᱟᱨᱚᱛᱤᱭᱚ ᱢᱩᱞ ᱨᱮᱭᱟᱜ 20 ᱯᱟᱹᱨᱥᱤ ᱨᱮᱭᱟᱜ ᱵᱟᱰᱟᱭ ᱞᱟᱹᱠᱛᱤᱜᱼᱟ ᱢᱮᱱᱛᱮᱭ ᱞᱟᱹᱭ ᱞᱮᱫᱼᱟ᱾ ᱩᱱᱫᱚ ᱥᱟᱱᱟᱢ ᱠᱚᱣᱟᱜ ᱞᱩᱛᱩᱨ ᱛᱤᱸᱜᱩ ᱜᱚᱫ ᱮᱱᱟ᱾ ᱢᱮᱱᱠᱷᱟᱱ ᱭᱩᱱᱮᱥᱠᱳ ᱟᱜ 196 ᱯᱟᱹᱨᱥᱤ ᱢᱟᱞᱚᱴᱚᱜ ᱚᱵᱚᱥᱛᱷᱟ ᱨᱮ ᱢᱮᱱᱟᱜ ᱨᱮᱭᱟᱜ ᱠᱟᱛᱷᱟ ᱫᱚ ᱚᱠᱚᱭ ᱦᱚᱸ ᱵᱟᱝ ᱠᱚ ᱠᱷᱟᱹᱛᱤᱨ ᱟᱫᱼᱟ᱾ 196 ᱯᱟᱹᱨᱥᱤ ᱢᱩᱫᱽᱨᱮ 190 ᱜᱚᱴᱟᱝ ᱯᱟᱹᱨᱥᱤ ᱫᱚ ᱟᱹᱫᱤᱢ ᱠᱚᱣᱟᱜ ᱯᱟᱹᱨᱥᱤ ᱠᱟᱱᱟ᱾ ᱚᱱᱟ ᱛᱮᱜᱮ ᱯᱟᱞᱮ ᱠᱷᱟᱱ ᱚᱱᱟ ᱢᱟᱞᱚᱴᱚᱜ ᱠᱟᱱ ᱯᱟᱹᱨᱥᱤ ᱨᱮᱭᱟᱜ ᱠᱟᱛᱷᱟ ᱫᱚ ᱵᱟᱝ ᱠᱚ ᱞᱩᱛᱩᱨ ᱟᱫᱼᱟ᱾ ᱠᱷᱚᱵᱚᱨᱤᱭᱟᱹ ᱠᱚᱦᱚᱸ ᱠᱷᱚᱵᱚᱨ ᱠᱟᱜᱚᱡᱽ ᱨᱮ ᱚᱱᱟ ᱠᱟᱛᱷᱟ ᱨᱟᱠᱟᱵ ᱫᱚ ᱨᱚᱲ ᱞᱟᱹᱠᱛᱤ ᱵᱟᱝ ᱠᱚ ᱵᱩᱡᱷᱟᱹᱣ ᱞᱮᱫᱼᱟ᱾ ᱵᱷᱟᱨᱚᱛ ᱫᱤᱥᱚᱢ ᱨᱮᱭᱟᱜ ᱯᱟᱹᱨᱥᱤ ᱠᱚ ᱧᱮᱞ ᱞᱮᱠᱷᱟᱱ ᱵᱟᱰᱟᱭᱚᱜᱼᱟ, 400 ᱠᱷᱚᱱ ᱵᱟᱹᱲᱛᱤ ᱚᱱᱠᱟᱱ ᱯᱟᱹᱨᱥᱤ ᱠᱚ ᱢᱮᱱᱟᱜᱼᱟ, ᱚᱠᱟ ᱫᱚ ᱨᱚᱨᱚᱲ ᱦᱚᱲ ᱠᱚ ᱨᱮᱭᱟᱜ ᱞᱮᱠᱷᱟ 10,000 ᱠᱷᱚᱱ ᱦᱚᱸ ᱠᱚᱢ ᱜᱮᱭᱟ᱾ 1 ᱠᱚᱨᱳᱲ ᱠᱷᱚᱱ ᱵᱟᱹᱲᱛᱤ ᱨᱚᱨᱚᱲ ᱦᱚᱲ ᱟᱱᱟᱜ ᱫᱩᱱᱤᱭᱟᱹ ᱨᱮᱭᱟᱜ 65 ᱜᱚᱴᱟᱝ ᱯᱟᱹᱨᱥᱤ ᱠᱚᱨᱮ 11 ᱜᱚᱴᱟᱝ ᱯᱟᱹᱨᱥᱤ ᱫᱚ ᱵᱷᱟᱨᱚᱛ ᱨᱮᱭᱟᱜ ᱠᱟᱱᱟ᱾ ᱫᱩᱱᱤᱭᱟᱹ ᱨᱮᱭᱟᱜ 6000 ᱯᱟᱹᱨᱥᱤ ᱠᱚ ᱢᱩᱫᱽᱨᱮ 2500 ᱯᱟᱹᱨᱥᱤ ᱠᱚᱫᱚ ᱢᱟᱞᱚᱴᱚᱜ ᱚᱵᱚᱥᱛᱷᱟ ᱨᱮ ᱢᱮᱱᱟᱜᱼᱟ᱾ ᱵᱷᱟᱨᱚᱛ ᱫᱤᱥᱚᱢ ᱨᱮ 400 ᱠᱷᱚᱱ ᱵᱟᱹᱲᱛᱤ ᱚᱱᱠᱟᱱ ᱯᱟᱹᱨᱥᱤ ᱠᱚ ᱢᱮᱱᱟᱜᱼᱟ, ᱚᱠᱟ ᱨᱚᱨᱚᱲ ᱦᱚᱲ ᱟᱱᱟᱜ ᱞᱮᱠᱷᱟ ᱫᱚ 10,000 ᱠᱷᱚᱱ ᱦᱚᱸ ᱠᱚᱢ ᱜᱮᱭᱟ᱾ ᱫᱩᱱᱤᱭᱟᱹ ᱨᱮᱭᱟᱜ 90 ᱜᱚᱴᱟᱝ ᱫᱤᱥᱚᱢ ᱨᱮ ᱟᱹᱫᱤᱵᱟᱹᱥᱤ ᱵᱷᱟᱥᱟ ᱠᱚ ᱢᱮᱱᱟᱜᱼᱟ, ᱚᱱᱟ ᱦᱚᱸ ᱢᱟᱞᱚᱴᱚᱜ ᱚᱵᱚᱥᱛᱷᱟ ᱨᱮ ᱢᱮᱱᱟᱜᱼᱟ᱾ ᱛᱮᱦᱮᱧᱟᱜ ᱢᱟᱹᱦᱤᱛ ᱨᱮ ᱫᱩᱱᱤᱭᱟᱹ ᱨᱤᱱ 97% ᱦᱚᱲ ᱠᱷᱟᱹᱞᱤ ᱯᱩᱱᱭᱟᱹ ᱯᱟᱹᱨᱥᱤ ᱠᱚᱛᱮ ᱠᱚ ᱨᱚᱲ ᱠᱟᱱᱟ᱾ ᱚᱱᱟ ᱨᱮᱭᱟᱜ ᱩᱞᱴᱟᱹ ᱫᱩᱱᱤᱭᱟᱹ ᱨᱮᱭᱟᱜ 96% ᱯᱟᱹᱨᱥᱤ ᱠᱚᱫᱚ ᱠᱷᱟᱹᱞᱤ 3% ᱟᱵᱟᱫᱤ ᱦᱚᱛᱮᱛᱮ ᱨᱚᱲᱚᱜ ᱠᱟᱱᱟ᱾ ᱚᱥᱴᱨᱮᱞᱤᱭᱟ ᱨᱮᱭᱟᱜ ᱡᱚᱱᱚᱡᱟᱛᱤᱭᱚ ᱥᱚᱢᱩᱦᱚ ᱨᱮ ᱨᱚᱲ ᱵᱟᱲᱟᱭ ᱵᱟᱨᱭᱟ ᱯᱟᱹᱨᱥᱤ, ᱭᱟᱵᱩᱨᱩ ᱟᱨ ᱢᱚᱠᱴᱟ, ᱨᱚᱲ ᱟᱱ ᱦᱚᱲ ᱠᱚ ᱢᱟᱛᱨᱚ ᱯᱮ ᱦᱚᱲ ᱵᱟᱧᱪᱟᱣ ᱢᱮᱱᱟᱜ ᱠᱚᱣᱟ᱾ ᱚᱱᱠᱟᱱ ᱚᱢᱮᱨ ᱟᱱ ᱯᱟᱹᱨᱥᱤ ᱨᱚᱲ ᱤᱡ ᱫᱚ ᱢᱤᱫ ᱦᱚᱲ ᱜᱮ ᱡᱤᱣᱤᱫ ᱢᱮᱱᱟᱭᱟ᱾ ᱩᱱᱤ ᱱᱚᱣᱟ ᱫᱷᱩᱲᱤ ᱫᱷᱟᱹᱨᱛᱤ ᱵᱟᱹᱜᱤᱭᱟᱜ ᱛᱟᱭᱚᱢ ᱚᱱᱟ ᱯᱟᱹᱨᱥᱤ ᱦᱚᱸ ᱡᱟᱭᱡᱩᱜᱽ ᱞᱟᱹᱜᱤᱫ ᱢᱟᱞᱚᱴ ᱩᱛᱟᱹᱨᱚᱜᱼᱟ᱾ ᱫᱩᱱᱤᱭᱟᱹ ᱨᱮ ᱢᱤᱫ ᱵᱟᱨ ᱱᱚᱝᱠᱟᱱ ᱯᱟᱹᱨᱥᱤ ᱦᱚᱸ ᱢᱮᱱᱟᱜᱼᱟ, ᱚᱠᱟ ᱨᱚᱨᱚᱲ ᱦᱚᱲ ᱠᱚᱣᱟᱜ ᱞᱮᱠᱷᱟ ᱥᱟᱥᱟᱭ ᱜᱚᱴᱟᱝ ᱢᱮᱱᱟᱜᱼᱟ, ᱮᱱᱦᱚᱸ ᱢᱟᱞᱚᱴᱚᱜ ᱠᱟᱱ ᱯᱟᱹᱨᱥᱤ ᱨᱮ ᱞᱮᱠᱷᱟᱜ ᱠᱟᱱᱟ᱾ ᱚᱡᱮ ᱫᱚ ᱱᱚᱣᱟ ᱠᱟᱱᱟ, ᱱᱤᱛᱚᱜ ᱩᱱᱠᱩ ᱨᱤᱱ ᱜᱤᱫᱽᱨᱟᱹ ᱠᱚ ᱚᱱᱟ ᱯᱟᱹᱨᱥᱤ ᱛᱮ ᱵᱟᱝ ᱠᱚ ᱨᱚᱲ ᱠᱟᱱᱟ, ᱵᱟᱝ ᱠᱚ ᱥᱮᱬᱟᱭᱮᱫᱟ᱾ ᱡᱮᱞᱮᱠᱟ ᱤᱱᱫᱳᱱᱮᱥᱤᱭᱟ ᱨᱮᱭᱟᱜ ᱴᱚᱴᱷᱟᱨᱤ ᱯᱟᱹᱨᱥᱤ ᱫᱚ ᱢᱚᱞᱚᱭ ᱠᱟᱱᱟ᱾ ᱱᱚᱣᱟ ᱯᱟᱹᱨᱥᱤ ᱛᱮ ᱨᱚᱨᱚᱲᱮᱫ ᱦᱚᱲ ᱠᱚᱨᱮᱱ ᱜᱤᱫᱽᱨᱟᱹ ᱠᱚᱫᱚ ᱠᱷᱟᱹᱞᱤ ᱤᱱᱫᱳᱱᱮᱥᱤᱭᱟ ᱯᱟᱹᱨᱥᱤ ᱠᱚ ᱥᱮᱬᱟᱭᱮᱫᱟ, ᱪᱮᱫᱟᱜ ᱥᱮ ᱱᱚᱣᱟ ᱯᱟᱹᱨᱥᱤ ᱦᱚᱛᱮ ᱛᱮᱜᱮ ᱨᱳᱡᱽᱜᱟᱨ ᱠᱚ ᱧᱟᱢ ᱮᱫᱟ᱾ ᱱᱚᱣᱟ ᱯᱟᱹᱨᱥᱤ ᱵᱟᱰᱟᱭ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩᱣᱟᱜ ᱵᱚᱭᱮᱥ 60 ᱵᱚᱪᱷᱚᱨ ᱠᱷᱚᱱ ᱵᱟᱹᱲᱛᱤᱭᱟ᱾ ᱥᱤᱧᱚᱛ ᱫᱤᱥᱚᱢ ᱨᱮ ᱟᱭ ᱩᱢᱟᱹᱱ ᱛᱮ 1650 ᱜᱚᱴᱟᱝ ᱵᱷᱟᱥᱟ ᱠᱚ ᱢᱮᱱᱟᱜᱼᱟ᱾ ᱚᱱᱟ ᱠᱚ ᱢᱩᱫᱽᱨᱮ 400 ᱜᱚᱴᱟᱝ ᱯᱟᱹᱨᱥᱤ ᱫᱤᱱᱟᱹᱢᱟᱜ ᱡᱤᱭᱚᱱ ᱨᱮ ᱵᱮᱵᱚᱦᱟᱨᱚᱜ ᱠᱟᱱᱟ᱾ ᱫᱤᱥᱚᱢ ᱨᱮᱭᱟᱜ 22 ᱜᱚᱴᱟᱝ ᱯᱟᱹᱨᱥᱤ ᱜᱮ ᱥᱚᱝᱵᱤᱫᱷᱟᱱ ᱨᱮ ᱟᱵᱮᱱ ᱟᱠᱟᱱᱟ᱾ 22 ᱜᱚᱴᱟᱝ ᱯᱟᱹᱨᱥᱤ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱟᱨ ᱵᱚᱲ᱾ 1971 ᱥᱟᱞ ᱨᱮ ᱥᱟᱱᱛᱟᱲᱤ ᱛᱮ ᱨᱚᱨᱚᱲ ᱦᱚᱲ ᱠᱚᱣᱟᱜ ᱞᱮᱠᱷᱟ ᱫᱚ 0.69%, 1981 ᱥᱟᱞ ᱨᱮ 0.65% ᱟᱨ 1991 ᱥᱟᱞ ᱨᱮ 0.61% ᱟᱨ 2001 ᱥᱟᱞ ᱨᱮ 0.63% ᱟᱨ 2011 ᱥᱟᱞ ᱨᱮᱫᱚ 0.61% ᱮᱱᱟ᱾ ᱟᱵᱚ ᱫᱤᱥᱚᱢ ᱨᱮᱭᱟᱜ 60 ᱯᱟᱹᱨᱥᱤ ᱛᱮᱜᱮ ᱟᱥᱲᱟ ᱠᱚᱨᱮ ᱚᱞᱚᱜ ᱯᱚᱲᱦᱚᱱ ᱦᱩᱭᱩᱜ ᱠᱟᱱᱟ᱾ ᱚᱱᱟ ᱢᱩᱫᱽᱨᱮ 11 ᱜᱚᱴᱟᱝ ᱫᱚ ᱟᱹᱫᱤᱢ ᱠᱚᱣᱟᱜ ᱯᱟᱹᱨᱥᱤ ᱠᱟᱱᱟ᱾ ᱟᱥᱠᱟᱭᱛᱮ ᱥᱠᱩᱞ ᱠᱚᱞᱮᱡᱽ ᱵᱟᱝᱠᱷᱟᱱ ᱤᱝᱨᱮᱡᱤ ᱟᱨ ᱦᱟᱭᱟᱨ ᱥᱮ ᱯᱨᱚᱯᱷᱮᱥᱚᱱᱟᱞ ᱞᱟᱹᱜᱤᱫ ᱛᱮᱫᱚ ᱤᱝᱨᱮᱡᱤ ᱛᱮᱜᱮ ᱚᱞᱚᱜ ᱯᱚᱲᱦᱚᱱ ᱦᱩᱭᱩᱜ ᱠᱟᱱᱟ᱾ ᱯᱷᱩᱨᱜᱟᱹᱞ ᱠᱚᱣᱟᱜ ᱯᱟᱹᱨᱥᱤ ᱛᱮᱫᱚ ᱥᱠᱩᱞ ᱥᱮ ᱠᱚᱞᱮᱡᱽ ᱨᱮ ᱚᱞᱚᱜ ᱯᱚᱲᱦᱚᱱ ᱯᱩᱨᱟᱹᱯᱩᱨᱤ ᱟᱹᱣᱨᱤ ᱵᱮᱵᱚᱥᱛᱷᱟᱜᱼᱟ᱾ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱹᱫᱤᱢ ᱠᱚᱣᱟᱜ ᱯᱟᱹᱨᱥᱤ ᱥᱟᱶ ᱚᱠᱚᱭ ᱦᱚᱸ ᱱᱟᱯᱟᱭ ᱢᱮᱱᱛᱮ ᱫᱚ ᱵᱟᱝ ᱠᱚ ᱢᱚᱱᱮᱭᱮᱫᱟ᱾ ᱦᱤᱨᱠᱷᱟᱹ ᱛᱮᱢᱟ ᱴᱷᱟᱨ ᱠᱚ ᱢᱮᱛᱟᱜ ᱠᱟᱱᱟ, ᱨᱟᱹᱜᱤ ᱛᱮᱢᱟ ᱨᱚᱲ ᱦᱚᱸᱠᱚ ᱵᱟᱯ ᱮᱫᱟ᱾ ᱨᱟᱡᱽ ᱯᱟᱹᱨᱥᱤ ᱠᱚᱨᱮ ᱟᱨ ᱞᱟᱠᱪᱟᱨ ᱟᱹᱦᱤ ᱠᱚᱨᱮ ᱯᱟᱹᱨᱥᱤ ᱨᱮᱭᱟᱜ ᱚᱱᱟ ᱜᱚᱨᱚᱵᱟᱱ ᱴᱷᱟᱶ ᱫᱚ ᱢᱮᱱᱟᱜ ᱛᱮ, ᱯᱟᱹᱨᱥᱤ ᱨᱮᱭᱟᱜ ᱨᱩᱠᱷᱤᱭᱟᱹ ᱟᱨ ᱞᱟᱦᱟᱱᱛᱤ ᱫᱚ ᱦᱩᱭᱩᱜ ᱠᱟᱱᱛᱮ, ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤ ᱨᱮ ᱥᱮᱞᱮᱫ ᱞᱮᱱᱠᱷᱟᱱ ᱜᱮ ᱥᱮ ᱡᱟᱦᱟᱱ ᱠᱟᱭᱫᱟ ᱠᱟᱹᱱᱩᱱ ᱵᱮᱱᱟᱣ ᱞᱮᱠᱷᱟᱱ ᱜᱮ ᱯᱟᱹᱨᱥᱤ ᱨᱮᱭᱟᱜ ᱢᱟᱹᱱ ᱥᱚᱱᱢᱟᱱ ᱟᱨ ᱦᱚᱠ ᱟᱹᱭᱫᱟᱹᱨᱤ ᱧᱟᱢᱚᱜ ᱛᱮ, ᱯᱟᱹᱨᱥᱤ ᱜᱮ ᱢᱤᱫᱴᱟᱝ ᱱᱚᱝᱠᱟᱱ ᱛᱚᱦᱚᱨ ᱠᱟᱱᱟ, ᱡᱟᱦᱟᱸ ᱛᱮᱫᱚ ᱱᱟᱜᱟᱢᱤᱭᱟᱹ ᱡᱤᱭᱚᱱ ᱨᱮᱭᱟᱜ ᱟᱹᱭᱠᱟᱹᱣ, ᱥᱮᱫᱟᱭ ᱠᱷᱚᱱ ᱞᱟᱹᱭ ᱟᱹᱜᱩ, ᱪᱟᱞ ᱟᱹᱜᱩ, ᱥᱟᱬᱮᱥᱤᱭᱟᱹ ᱩᱭᱦᱟᱹᱨ ᱵᱷᱟᱵᱽᱱᱟ, ᱦᱩᱱᱟᱹᱨ, ᱦᱚᱭ ᱦᱤᱸᱥᱤᱫ, ᱩᱱᱩᱭᱦᱟᱹᱨ, ᱟᱹᱱᱟᱹᱨᱤ, ᱥᱟᱶᱛᱟ ᱨᱮᱭᱟᱜ ᱞᱟᱦᱟᱱᱛᱤ ᱟᱨ ᱥᱟᱶᱛᱮᱱᱟᱜ ᱱᱟᱜᱟᱢ ᱠᱚ ᱡᱤᱣᱤᱫ ᱟᱨ ᱡᱤᱭᱟᱹᱲᱮ ᱫᱚᱦᱚᱭ ᱫᱟᱲᱮᱭᱟᱜᱼᱟ᱾ ᱯᱟᱹᱨᱥᱤ ᱫᱚ ᱥᱟᱶᱛᱟ ᱨᱮᱭᱟᱜ ᱩᱱᱩᱨᱩᱢ ᱥᱩᱢᱩᱝ ᱫᱚ ᱵᱟᱝᱟᱜ ᱫᱟᱲᱮ ᱦᱚᱸ ᱠᱟᱱᱟ᱾ ᱟᱯᱱᱟᱨᱟᱜ ᱫᱟᱲᱮ ᱫᱚ ᱵᱟᱵᱚᱱ ᱪᱟᱵᱟᱭᱟ᱾ ᱛᱮᱦᱮᱧ ᱠᱷᱚᱱ 19 ᱥᱮᱨᱢᱟ ᱞᱟᱦᱟ ᱥᱟᱶᱦᱮᱫ ᱞᱟᱦᱟᱱᱛᱤ ᱨᱮᱭᱟᱜ ᱫᱟᱲᱮ ᱛᱮ ᱱᱮᱯᱟᱞᱤ, ᱢᱚᱱᱤᱯᱩᱨᱤ ᱟᱨ ᱠᱳᱝᱠᱚᱱᱤ ᱵᱷᱟᱥᱟ ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤ ᱨᱮ ᱥᱮᱞᱮᱫ ᱞᱮᱱᱟ᱾ ᱩᱱᱠᱩᱣᱟᱜ ᱦᱚᱲ ᱞᱮᱠᱷᱟ ᱥᱟᱱᱛᱟᱲ ᱠᱷᱚᱱ ᱦᱚᱸ ᱠᱚᱢ ᱜᱮ ᱛᱟᱦᱮᱸ ᱠᱟᱱᱟ᱾ ᱮᱱᱦᱚᱸ ᱩᱱᱠᱩ ᱟᱹᱰᱤ ᱛᱮᱫ ᱠᱚ ᱞᱟᱦᱟᱱᱛᱤ ᱠᱮᱜᱼᱟ᱾ ᱫᱮᱞᱟ ᱟᱵᱚ ᱦᱚᱸ ᱛᱤ ᱨᱮ ᱛᱤ ᱥᱟᱵ ᱠᱟᱛᱮ, ᱡᱟᱸᱜᱟ ᱨᱮ ᱡᱟᱸᱜᱟ ᱢᱤᱞᱟᱹᱣ ᱠᱟᱛᱮ, ᱛᱟᱞ ᱟᱹᱭᱠᱟᱹᱣ ᱠᱟᱛᱮ, ᱛᱩᱞ ᱟᱹᱭᱠᱟᱹᱣ ᱠᱟᱛᱮ, ᱚᱞ ᱵᱮᱞ ᱛᱟᱞᱟᱛᱮ ᱯᱟᱹᱨᱥᱤ ᱞᱟᱹᱜᱤᱫ ᱞᱟᱲᱟᱣᱱᱟ ᱟᱵᱚᱱ ᱡᱩᱢᱤᱫ ᱠᱟᱛᱮ ᱦᱩᱠᱨᱟᱹᱣ ᱟᱵᱚᱱ᱾ ᱚᱞ ᱛᱟᱢ, ᱯᱟᱹᱨᱥᱤ ᱛᱟᱢ, ᱩᱨᱩᱢ ᱛᱟᱢ, ᱩᱨᱩᱢ ᱛᱟᱢ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾